ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱥᱮᱴᱮᱨ ᱦᱩᱭ ᱟᱠᱟᱱᱟ ᱛᱟᱞᱥᱟᱨᱤ ᱥᱤ ᱵᱤᱪ, ᱱᱚᱣᱟ ᱫᱚ ᱦᱟᱸᱜ ᱩᱲᱤᱥᱥᱟ ᱨᱮᱱᱟᱜ ᱥᱤ ᱵᱤᱪ ᱠᱟᱱᱟ᱾ ᱛᱚ ᱱᱤᱛᱚᱜ ᱥᱮᱴᱮᱨ ᱦᱩᱭ ᱟᱠᱟᱱᱟ ᱥᱩᱴᱤᱝ ᱯᱚᱨᱯᱚᱡᱽ ᱛᱮ᱾ ᱛᱚ ᱥᱩᱴᱤᱝ ᱨᱮ ᱦᱟᱸᱜ ᱚᱠᱚᱭ ᱠᱚᱞᱮ ᱥᱮᱴᱮᱨ ᱟᱠᱟᱱᱟ, ᱚᱱᱟ ᱠᱚ ᱥᱟᱱᱟᱢ ᱞᱮᱠᱟᱱᱟᱜ ᱤᱧ ᱵᱟᱲᱟᱭ ᱦᱚᱪᱚ ᱯᱮ ᱛᱟᱵᱚᱱᱟ᱾ ᱟᱨ ᱛᱤᱱᱟᱹᱜ ᱦᱚᱲ ᱥᱴᱟᱯ ᱞᱮ ᱥᱮᱴᱮᱨ ᱟᱠᱟᱱᱟ, ᱟᱨ ᱫᱚᱨᱭᱟ ᱚᱠᱟ ᱞᱮᱠᱟ ᱧᱮᱞᱚᱜ ᱠᱟᱱᱟ, ᱢᱟᱱᱮ ᱱᱤᱛᱟᱜ ᱥᱤᱪᱩᱭᱮᱥᱚᱱ ᱨᱮ ᱱᱚᱣᱟ ᱢᱟ ᱦᱟᱸᱜ ᱥᱤᱛᱩᱝ ᱫᱤᱱ ᱠᱟᱱᱟ, ᱚᱱᱟ ᱠᱚᱵᱚᱱ ᱧᱮᱞ ᱫᱟᱲᱮᱭᱟᱜᱼᱟ, ᱛᱤᱱᱟᱹᱜ ᱰᱷᱮᱨᱟ ᱫᱚᱨᱭᱟ ᱫᱟᱜ, ᱚᱱᱟ ᱠᱚᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚᱵᱮ ᱞᱳᱠᱮᱥᱚᱱ ᱯᱚᱭᱮᱱᱴ ᱛᱮᱞᱮ ᱥᱮᱴᱮᱨ ᱞᱮᱱ ᱜᱮ, ᱤᱱᱟᱹ ᱛᱟᱭᱚᱢ ᱦᱟᱸᱜ ᱥᱟᱱᱟᱢ ᱞᱮᱠᱟᱱᱟᱜ ᱤᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱯᱟᱨᱠᱤᱝ ᱯᱞᱮᱥ ᱠᱟᱱᱟ᱾ ᱱᱚᱣᱟ ᱠᱚᱨᱮ ᱜᱟᱹᱰᱤ ᱠᱚᱠᱚ ᱫᱚᱦᱚ ᱵᱟᱲᱟᱭᱟ᱾ ᱟᱨ ᱫᱚᱨᱭᱟ ᱫᱚ ᱦᱟᱸᱜ ᱱᱚᱜᱼᱚᱭ ᱱᱚᱣᱟ ᱯᱟᱥᱴᱟ ᱨᱮ ᱢᱮᱱᱟᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱚᱨᱭᱟ ᱵᱟᱝ ᱧᱮᱞ ᱴᱷᱤᱠᱟᱹᱜ ᱠᱟᱱᱟ, ᱚᱱᱟ ᱥᱩᱨᱤᱧ ᱪᱟᱞᱟᱜ ᱠᱷᱟᱱ ᱦᱟᱸᱜ ᱤᱧ ᱧᱮᱞ ᱦᱚᱪᱚ ᱯᱮ ᱛᱟᱵᱚᱱᱟ᱾ आज हम लोग आए हैं दीघा में। चलिए, हम लोग पहले स्पॉट पे पहुंचते हैं, कैसा लोकेशन है, कैसे नहीं, हम लोग को दिखाते हैं और कैसे शूटिंग होगा वगैरह वगैरह, ए टू जेड आपको दिखाएंगे, बातचीत करेंगे। देखिए कैसा हिल रहा है, डर तो लग ही रहा है। तो हम लोग ऐसा शूटिंग में स्ट्रगल वगैरह करते हैं आप लोगों के लिए 5 मिनट वीडियो बनाने के लिए। तो देखिए, वीडियो को एंजॉय कीजिए, मेरा ब्लॉग में बने रहिए, लास्ट तक बने रहिए और चैनल को लाइक, शेयर, सब्सक्राइब जरूर कीजिए गाइस। ᱪᱮᱬᱮ ᱠᱚ, ᱪᱮᱬᱮ ᱠᱚ᱾ ᱪᱮᱬᱮ ᱱᱩᱠᱩ᱾ पानी पकड़ने का मन कर रहा है। ଡର ଲାଗୁଛି? गिरे। पानी पकड़ लिए। ये देखो। ᱯᱩᱨᱟᱹ ᱮᱠᱫᱚᱢ ᱫᱷᱚᱨᱚ᱾ ᱫᱷᱟᱨᱮ ᱵᱚᱥᱚ, ᱫᱷᱟᱨᱮ ᱵᱚᱥᱚ᱾ रुको, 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 हम इधर नहीं कूदेंगे। ଏବେ ରିଟର୍ନ କରିବେ ନା ତୁମ? 3ଟା ସମୟରେ ରିଟର୍ନ କରିବେ ନା? ମାନେ ଆସିବାର ନାହିଁ ଏବେ। ᱛᱚ ᱯᱷᱟᱭᱱᱟᱞᱤ ᱜᱟᱛᱮ ᱠᱚ, ᱱᱚᱰᱮ ᱵᱤᱪ ᱛᱟᱞᱟ ᱛᱮᱞᱮ ᱥᱮᱴᱮᱨ ᱟᱠᱟᱱᱟ᱾ ᱵᱤᱪ ᱛᱟᱞᱟᱛᱮ ᱢᱮᱱᱫᱚ ᱡᱟᱦᱟᱸ ᱨᱮ ᱵᱤᱪ ᱛᱟᱦᱮᱸ ᱠᱟᱱᱟ, ᱚᱸᱰᱮ ᱠᱷᱚᱡ ᱫᱚ ᱟᱨᱦᱚᱸ ᱵᱷᱤᱛᱤᱨ ᱥᱮᱫ ᱞᱮ ᱵᱚᱞᱚ ᱟᱠᱟᱱᱟ᱾ ᱛᱚ ᱚᱱᱟ ᱵᱳᱴ ᱛᱮᱞᱮ ᱦᱮᱡ ᱮᱱᱟ᱾ ᱵᱳᱴ ᱛᱮ ᱦᱮᱡ ᱠᱟᱛᱮ ᱱᱚᱣᱟ ᱟᱨ ᱢᱤᱫᱴᱟᱝ ᱱᱚᱜᱼᱚᱭ ᱱᱚᱣᱟ ᱵᱟᱹᱞᱤ ᱡᱟᱭᱜᱟ ᱞᱮ ᱧᱟᱢ ᱠᱟᱜᱼᱟ᱾ ᱱᱚᱰᱮ ᱦᱟᱸᱜ ᱠᱤᱪᱷᱩᱜᱟᱱ ᱥᱚᱴ ᱞᱮ ᱦᱟᱛᱟᱣᱟ᱾ ᱱᱚᱰᱮ ᱦᱟᱸᱜ ᱠᱤᱪᱷᱩᱜᱟᱱ ᱵᱷᱟᱹᱜᱤ ᱵᱷᱟᱹᱜᱤ ᱥᱤᱱ ᱦᱟᱛᱟᱣ ᱨᱮᱱᱟᱜ ᱯᱞᱟᱱᱤᱝ ᱢᱮᱱᱟᱜ ᱠᱟᱜᱼᱟ᱾ ᱤᱱᱟᱹ ᱯᱚᱨᱮ ᱟᱨᱦᱚᱸ ᱢᱟᱲᱟᱝ ᱥᱮᱫ ᱨᱮ ᱚᱱᱟ ᱡᱷᱟᱹᱣ ᱫᱟᱨᱮ ᱠᱚ ᱢᱮᱱᱟᱜ ᱠᱟᱜᱼᱟ᱾ ᱛᱚ ᱟᱞᱮ ᱫᱚ ᱫᱟᱜ ᱛᱟᱞᱟ ᱛᱮᱞᱮ ᱦᱮᱡ ᱟᱠᱟᱱᱟ, ᱵᱳᱴ ᱛᱮᱞᱮ ᱦᱮᱡ ᱟᱠᱟᱱᱟ᱾ ᱛᱚ ᱧᱮᱞ ᱦᱩᱭᱩᱜᱼᱟ ᱦᱟᱸᱜ ᱛᱤᱱᱟᱹᱜ ᱜᱷᱟᱹᱲᱤᱡ ᱱᱚᱰᱮ ᱞᱮ ᱛᱟᱦᱮᱱ ᱠᱟᱱᱟ᱾ ᱤᱱᱟᱹ ᱛᱟᱭᱚᱢ ᱦᱟᱸᱜ ᱞᱟᱹᱭᱮᱫᱼᱟ ᱠᱚ ᱛᱟᱨᱟᱥᱤᱧ ᱛᱮᱫᱚ ᱦᱟᱸᱜ ᱱᱚᱣᱟ ᱫᱟᱜ ᱫᱚ ᱟᱸᱡᱮᱫ ᱪᱟᱵᱟᱜᱼᱟ, ᱟᱫᱚ ᱛᱟᱲᱟᱢ ᱛᱮᱜᱮ ᱨᱩᱣᱟᱹᱲ ᱦᱩᱭᱩᱜᱼᱟ᱾ ᱧᱮᱞ ᱦᱩᱭᱩᱜᱼᱟ ᱟᱸᱡᱮᱫᱚᱜ ᱠᱟᱱᱟ ᱥᱮ ᱵᱟᱝᱟ᱾ ᱱᱤᱛ ᱢᱟ ᱯᱩᱨᱟᱹ ᱫᱟᱜ ᱯᱮᱨᱮᱡ ᱜᱮ ᱦᱮᱱᱟᱜᱼᱟ᱾ ᱵᱚᱛᱚᱨ ᱫᱷᱟᱨᱟ ᱵᱩᱡᱷᱟᱹᱜ ᱠᱟᱱ ᱛᱟᱦᱮᱸᱜᱼᱟ ᱵᱳᱴ ᱛᱮ ᱦᱤᱡᱩᱜ ᱦᱚᱸ, ᱪᱮᱫᱟᱜ ᱥᱮ ᱛᱤᱥ ᱦᱚᱸ ᱚᱱᱠᱟ ᱢᱟ ᱵᱳᱴ ᱛᱮ ᱱᱚᱝᱠᱟ ᱵᱷᱤᱛᱤᱨ ᱯᱟᱥᱴᱟ ᱛᱤᱥ ᱦᱚᱸ ᱵᱟᱝ ᱦᱮᱡ ᱵᱟᱲᱟ ᱦᱩᱭ ᱟᱠᱟᱱᱟ᱾ ᱚᱱᱟ ᱠᱷᱟᱹᱛᱤᱨ ᱠᱟᱹᱴᱤᱡ ᱵᱚᱛᱚᱨ ᱫᱷᱟᱨᱟ ᱵᱩᱡᱷᱟᱹᱣ ᱮᱱᱟ᱾ ᱦᱚᱭ ᱟᱹᱰᱤᱜᱟᱱ ᱵᱩᱡᱷᱟᱹᱜ ᱠᱟᱱᱟ, ᱟᱫᱚ ᱦᱟᱸᱜ ᱨᱚᱲ ᱛᱤᱱᱟᱹᱜ ᱟᱸᱡᱚᱢᱚᱜ ᱠᱟᱱᱟ ᱚᱱᱟ ᱵᱟᱹᱧ ᱞᱟᱹᱭ ᱫᱟᱲᱮᱭᱟᱜᱼᱟ᱾ ᱮᱱᱛᱮ ᱨᱮᱦᱚᱸᱧ ᱨᱚᱲ ᱜᱤᱰᱤ ᱠᱟᱜ ᱠᱟᱱᱟ, ᱟᱯᱮ ᱮᱰᱡᱟᱥᱴ ᱛᱟᱵᱚᱱ ᱯᱮ᱾ ᱫᱚᱨᱭᱟ ᱨᱮᱱᱟᱜ ᱥᱤᱪᱩᱭᱮᱥᱚᱱ ᱠᱟᱱᱟ, ᱚᱱᱟ ᱠᱷᱟᱹᱛᱤᱨ ᱨᱚᱲ ᱥᱟᱞᱟᱜ ᱛᱮ ᱦᱚᱭ ᱦᱚᱸ ᱛᱟᱦᱮᱸ ᱠᱚᱜ ᱜᱮᱭᱟ᱾ ᱟᱫᱚ ᱵᱷᱚᱭᱮᱥ ᱨᱮᱱᱟᱜ ᱠᱟᱹᱴᱤᱡ ᱰᱤᱥᱴᱟᱨᱵᱮᱱᱥ ᱦᱩᱭᱩᱜᱼᱟ᱾ ᱠᱟᱹᱴᱤᱡ ᱠᱟᱹᱴᱤᱡ ᱦᱚᱲ ᱠᱚ ᱧᱮᱞᱚᱜ ᱠᱟᱱᱟ, ᱩᱱᱟᱹᱜ ᱥᱟᱺᱜᱤᱧ ᱨᱮ ᱚᱸᱰᱮ ᱠᱷᱚᱡ ᱞᱮ ᱦᱮᱡ ᱮᱱᱟ᱾ ᱦᱩᱭ ᱜᱚᱫᱚᱜᱼᱟ ᱡᱟᱹᱥᱛᱤ ᱥᱟᱺᱜᱤᱧ ᱵᱟᱝ ᱨᱮᱦᱚᱸ ᱤᱱᱟᱹ 1 ᱠᱤᱞᱳᱢᱤᱴᱟᱨ ᱜᱟᱱ ᱫᱚ ᱦᱩᱭ ᱜᱚᱫᱚᱜᱼᱟ, ᱚᱱᱠᱟᱧ ᱢᱚᱱᱮᱭᱮᱫᱼᱟ᱾ ᱫᱟᱜ ᱨᱮ ᱵᱟᱝ ᱴᱷᱤᱠᱟᱹᱜ ᱠᱟᱱᱟ, 1 ᱠᱤᱞᱳᱢᱤᱴᱟᱨ ᱜᱟᱱ ᱦᱩᱭᱩᱜᱼᱟ᱾ ᱛᱚ ᱡᱟᱦᱩ ᱱᱚᱣᱟ ᱯᱞᱮᱥ ᱨᱮᱞᱮ ᱦᱮᱡ ᱟᱠᱟᱱᱟ᱾ ᱱᱚᱰᱮ ᱫᱚ ᱥᱟᱭᱞᱮᱱᱴ ᱯᱞᱮᱥ, ᱱᱚᱰᱮ ᱦᱟᱸᱜ ᱰᱨᱳᱱ ᱠᱚᱞᱮ ᱩᱰᱟᱹᱣᱟ᱾ ᱛᱚ ᱱᱚᱰᱮ ᱦᱟᱸᱜ ᱰᱮᱱᱥ ᱜᱨᱩᱯ ᱜᱤᱫᱽᱨᱟᱹᱧ ᱟᱹᱜᱩ ᱠᱟᱜ ᱠᱚᱣᱟ᱾ ᱚᱱᱟ ᱥᱟᱞᱟᱜ ᱛᱮ ᱛᱮᱦᱮᱧᱟᱜ ᱡᱟᱦᱟᱸ ᱟᱞᱵᱚᱢ ᱥᱩᱴᱤᱝ ᱢᱮᱱᱟᱜᱼᱟ, ᱱᱚᱣᱟ ᱨᱮᱫᱚ ᱦᱟᱸᱜ ᱫᱤᱯᱟ ᱥᱤᱝ ᱢᱮᱱᱟᱭᱟ ᱦᱟᱸᱜ ᱦᱤᱨᱳᱭᱤᱱ ᱞᱮᱠᱟᱛᱮ, ᱰᱤᱳᱯᱤ ᱢᱮᱱᱟᱭ ᱠᱟᱫᱮᱭᱟ ᱥᱟᱱᱛᱚᱱᱩ ᱥᱤᱝ᱾ ᱟᱨ ᱚᱱᱠᱟᱜᱮ ᱱᱚᱣᱟ ᱫᱚ ᱦᱟᱸᱜ ᱯᱨᱚᱰᱟᱠᱥᱚᱱ ᱫᱚ ᱦᱩᱭᱩᱜ ᱠᱟᱱᱟ ᱥᱟᱹᱨᱤ ᱥᱟᱨᱡᱚᱢ ᱫᱟᱨᱮ ᱯᱨᱚᱰᱟᱠᱥᱚᱱ᱾ ᱛᱚ ᱟᱹᱰᱤ ᱵᱷᱟᱹᱜᱤ ᱞᱳᱠᱮᱥᱚᱱ ᱠᱟᱱᱟ ᱱᱚᱣᱟ, ᱦᱮᱡ ᱠᱟᱛᱮ ᱵᱟᱰᱟᱭᱮᱱᱟ, ᱢᱟᱲᱟᱝ ᱢᱟ ᱛᱤᱥ ᱦᱚᱸ ᱵᱟᱹᱧ ᱦᱮᱡ ᱵᱟᱲᱟ ᱟᱠᱟᱱᱟ᱾ ᱴᱷᱤᱠ ᱜᱮᱭᱟ, ᱛᱚᱵᱮ ᱦᱟᱸᱜ ᱛᱤᱱ ᱜᱷᱟᱹᱲᱤᱡ ᱞᱮ ᱛᱟᱦᱮᱱ ᱠᱟᱱᱟ ᱡᱚᱛᱚᱱᱟᱜ ᱤᱧ ᱵᱟᱰᱟᱭ ᱦᱚᱪᱚ ᱯᱮ ᱛᱟᱵᱚᱱᱟ᱾ ଚପଲ ଭାସିଗଲା ଯଦି ଦୌଡ଼ି ଯିବି ଚପଲ ପଛରେ। ଚପଲ ଧରେ। तेरे गले में जूता भी नहीं। ଚଲ, ଚଲ, ଖାଲଟା ହେଲେ ହାତ ଦେଖ। ᱛᱚ ᱜᱟᱛᱮ ᱠᱚ, ᱱᱤᱛᱚᱜ ᱫᱚ ᱟᱹᱰᱤ ᱡᱳᱨᱥᱳᱨ ᱱᱚᱣᱟ ᱥᱤᱛᱩᱝ ᱵᱮᱲᱟ ᱨᱮ ᱟᱞᱮ ᱥᱩᱴᱤᱝ ᱞᱮ ᱪᱟᱹᱞᱩ ᱠᱟᱜᱼᱟ᱾ ᱫᱤᱯᱟ ᱢᱮᱰᱟᱢ ᱛᱟᱹᱠᱤᱱ ᱱᱚᱰᱮ ᱢᱮᱱᱟᱜ ᱠᱤᱱᱟ, ᱚᱱᱟ ᱥᱟᱞᱟᱜ ᱛᱮ ᱟᱵᱚ ᱜᱚᱢᱠᱮ ᱛᱟᱹᱠᱤᱱ, ᱨᱮᱯᱚ ᱜᱚᱢᱠᱮ ᱛᱟᱹᱠᱤᱱ ᱢᱮᱱᱟᱜ ᱠᱤᱱᱟ, ᱚᱱᱟ ᱥᱟᱞᱟᱜ ᱛᱮ ᱟᱵᱚ ᱱᱟᱛᱮ ᱨᱮ ᱟᱨᱦᱚᱸ ᱥᱚᱧᱪᱤᱛᱟ ᱢᱮᱰᱟᱢ ᱛᱟᱹᱠᱤᱱ ᱚᱠᱟ ᱥᱮᱫ ᱨᱮ? ᱦᱟᱱᱛᱮ ᱨᱮ ᱦᱮᱱᱟᱜ ᱠᱤᱱᱟ᱾ ᱛᱚ ᱥᱟᱱᱟᱢ ᱠᱚ ᱚᱵᱚᱥᱥᱚ ᱱᱚᱰᱮ ᱦᱟᱸᱜ ᱞᱮ ᱥᱮᱴᱮᱨ ᱟᱠᱟᱱᱟ᱾ ᱱᱚᱰᱮ ᱟᱹᱰᱤ ᱟᱭᱢᱟ ᱜᱷᱟᱹᱲᱤᱡ ᱦᱩᱭᱮᱱ ᱜᱮᱭᱟ᱾ ᱱᱚᱰᱮ ᱦᱟᱸᱜ ᱥᱮᱛᱟᱜ ᱤᱱᱟᱹ 8-9 ᱵᱟᱡᱮ ᱠᱷᱚᱡ ᱞᱮ ᱪᱷᱩᱴᱟᱹᱣ ᱟᱠᱟᱱᱟ ᱥᱤᱛᱩᱝ ᱨᱮ᱾ ᱛᱚ ᱚᱠᱟ ᱪᱮᱫ ᱵᱤᱱ ᱞᱟᱹᱭ ᱧᱚᱜᱟ? ᱟᱹᱰᱤ ᱥᱤᱛᱩᱝ ᱠᱟᱱᱟ᱾ ᱦᱮᱸ᱾ ᱟᱨ ᱥᱤᱛᱩᱝ ᱨᱮᱜᱮ ᱟᱞᱮ ᱥᱩᱴ ᱠᱟᱱᱟᱞᱮ᱾ ᱦᱳᱭ᱾ ᱟᱹᱰᱤ ᱡᱳᱨᱥᱳᱨ ᱞᱮ ᱪᱷᱩᱴᱟᱹᱣ ᱟᱠᱟᱱᱟ᱾ ᱟᱹᱰᱤ ᱡᱳᱨᱥᱳᱨ ᱞᱮ ᱪᱷᱩᱴᱟᱹᱣ ᱠᱟᱱᱟᱞᱮ᱾ ᱦᱮᱸ, ᱦᱮᱸ᱾ ᱟᱨ ᱟᱞᱮᱭᱟᱜ ᱦᱟᱞᱚᱛ ᱠᱷᱟᱨᱟᱯ ᱪᱟᱵᱟᱭᱮᱱᱟ᱾ ᱠᱷᱟᱨᱟᱯ ᱪᱟᱵᱟ ᱠᱟᱱᱟ᱾ ᱠᱚᱥᱴᱚ ᱞᱮ ᱵᱩᱡᱷᱟᱹᱣ ᱧᱮᱞ ᱫᱟᱲᱮᱭᱟᱜ ᱠᱟᱱᱟ ᱯᱮ᱾ ᱥᱤᱛᱩᱝ, ᱟᱨ ᱫᱟᱜ ᱦᱚᱸ ᱵᱟᱝ ᱧᱟᱢᱚᱜ ᱠᱟᱱᱟ᱾ ᱟᱨ ᱥᱩᱴᱤᱝ ᱦᱚᱸ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱠᱚᱥᱴᱚ ᱠᱟᱛᱮ ᱨᱮᱦᱚᱸ ᱨᱟᱹᱥᱠᱟᱹ ᱞᱮ ᱵᱩᱡᱷᱟᱹᱣᱮᱫᱼᱟ᱾ ᱨᱟᱹᱥᱠᱟᱹ ᱞᱮ ᱵᱩᱡᱷᱟᱹᱣᱮᱫᱼᱟ᱾ ᱟᱨ ᱪᱮᱫ ᱞᱤᱧ ᱞᱟᱹᱭᱟ, ᱡᱟᱦᱳ ᱟᱹᱰᱤ ᱵᱷᱟᱹᱜᱤ ᱱᱚᱰᱮ ᱥᱤ ᱵᱤᱪ ᱫᱷᱟᱨᱮ ᱨᱮ ᱫᱚᱨᱭᱟ ᱥᱩᱨ ᱨᱮ ᱦᱟᱣᱟ ᱠᱚ ᱵᱟᱡᱟᱜ ᱠᱟᱱᱟ, ᱟᱹᱰᱤ ᱠᱩᱥᱤ ᱦᱚᱸ ᱵᱩᱡᱷᱟᱹᱜ ᱠᱟᱱᱟ᱾ ᱫᱟᱜ ᱠᱚ ᱧᱮᱞᱛᱮ ᱫᱟᱜ ᱠᱚᱨᱮ ᱡᱚᱵᱮ ᱦᱚᱸ ᱥᱟᱱᱟ ᱠᱟᱱᱟ, ᱢᱮᱱᱠᱷᱟᱱ ᱡᱚᱵᱮ ᱥᱤᱱ ᱢᱟ ᱵᱟᱹᱱᱩᱜ ᱠᱟᱜᱼᱟ᱾ ᱡᱚᱵᱮ ᱥᱤᱱ ᱢᱟ ᱵᱟᱹᱱᱩᱜᱼᱟ, ᱡᱚᱵᱮ ᱠᱚᱜᱼᱟ ᱞᱮ ᱪᱤᱠᱟᱹ᱾ ᱦᱳᱭ᱾ ᱢᱤᱫ ᱵᱮᱲᱟ ᱫᱚᱞᱮ ᱛᱟᱦᱮᱸ ᱠᱚᱜᱼᱟ ᱚᱱᱟ ᱵᱷᱤᱛᱤᱨ ᱨᱮᱜᱮ᱾ ᱟᱹᱰᱤ ᱨᱟᱹᱥᱠᱟᱹ ᱵᱩᱡᱷᱟᱹᱣᱮᱱᱟ᱾ ᱚᱱᱟ ᱠᱷᱟᱹᱛᱤᱨ ᱢᱩᱪᱟᱹᱫ ᱨᱮ ᱱᱚᱣᱟ ᱞᱟᱹᱭ ᱦᱩᱭᱩᱜᱼᱟ, ᱵᱷᱤᱰᱤᱭᱳ ᱫᱚ ᱧᱮᱞ ᱛᱟᱵᱚᱱ ᱯᱮ, ᱠᱩᱥᱤᱭᱟᱜ ᱛᱟᱵᱚᱱ ᱯᱮ, ᱟᱨ ᱱᱚᱣᱟ ᱦᱟᱸᱜ ᱟᱞᱵᱚᱢ ᱨᱤᱞᱤᱡᱽ ᱛᱟᱭᱚᱢ ᱟᱨ ᱯᱨᱚᱰᱟᱠᱥᱚᱱ ᱠᱟᱹᱴᱤᱡ ᱞᱟᱹᱭ ᱧᱚᱜ ᱛᱟᱵᱚᱱ ᱯᱮ᱾ ᱯᱨᱚᱰᱟᱠᱥᱚᱱ᱾ ᱥᱟᱹᱨᱤ ᱥᱟᱨᱡᱚᱢ ᱫᱟᱨᱮ ᱯᱨᱚᱰᱟᱠᱥᱚᱱ᱾ ᱥᱟᱹᱨᱤ ᱥᱟᱨᱡᱚᱢ ᱫᱟᱨᱮ ᱯᱨᱚᱰᱟᱠᱥᱚᱱ᱾ ᱟᱨ ᱴᱟᱭᱴᱮᱞ ᱫᱚ ᱱᱚᱣᱟ ᱨᱮᱱᱟᱜ ᱫᱚ ᱯᱟᱜᱽᱞᱟ ᱦᱤᱨᱳ, ᱦᱳᱭ, ᱦᱳᱭ᱾ ᱡᱟᱦᱟᱸ ᱦᱟᱸᱜ ᱞᱮ ᱥᱩᱴᱤᱝᱮᱜᱼᱟ᱾ ᱟᱪᱪᱷᱟ᱾ ᱟᱨ ᱧᱮᱞ ᱛᱟᱵᱚᱱ ᱯᱮ ᱦᱟᱸᱜ, ᱠᱩᱥᱤᱭᱟᱜ ᱛᱟᱵᱚᱱ ᱯᱮ, ᱱᱤᱦᱟᱹᱛᱤ ᱟᱥᱟ ᱞᱮ ᱫᱚᱦᱚᱭᱮᱜᱼᱟ᱾ ᱥᱮ ᱪᱮᱫ ᱟᱹᱵᱤᱱ ᱪᱮᱫ ᱵᱤᱱ ᱠᱚᱨᱟᱣᱮᱜᱼᱟ ᱢᱮᱱᱛᱮ? ᱦᱳᱭ᱾ ᱦᱮᱸ? ᱟᱞᱮ ᱢᱟ ᱟᱥᱟ ᱞᱮ ᱫᱚᱦᱚᱭᱮᱜᱼᱟ, ᱟᱯᱮ ᱦᱚᱸ ᱱᱤᱦᱟᱹᱛᱤ ᱠᱟᱹᱴᱤᱡ ᱫᱩᱞᱟᱹᱲ ᱡᱩᱫᱤ ᱯᱮ ᱪᱟᱞ ᱟᱞᱮᱭᱟ, ᱛᱚᱵᱮ ᱟᱹᱰᱤ ᱨᱟᱹᱥᱠᱟᱹ ᱨᱮᱱᱟᱜ ᱠᱟᱛᱷᱟ᱾ ᱥᱮ ᱪᱮᱫ? ᱦᱳᱭ᱾ ᱦᱳᱭ, ᱴᱷᱤᱠ ᱜᱮᱭᱟ ᱛᱚᱵᱮ᱾ ᱢᱟ ᱛᱚᱵᱮ ᱚᱱᱮ ᱚᱱᱠᱟ ᱟᱨᱦᱚᱸ ᱵᱚᱱ ᱧᱮᱯᱮᱞ ᱜᱮᱭᱟ ᱦᱟᱸᱜ᱾ ଏଇଟା ସମୁଦ୍ର କଙ୍କଡ଼ା। ସମୁଦ୍ର କଙ୍କଡ଼ା। ତାହେଲେ ତ ହେଭି ଟେଷ୍ଟି। ସତ କଥା। ଏଠି ରାନ୍ଧିକି ଖାଇପାରିବ, ଏଠି ଦୋକାନ ଅଛି, କିଛି ଅସୁବିଧା ନାହିଁ। ରାନ୍ଧିକି ଖାଇପାରିବ। କେତେ ଲେଖା ପିସ୍? ପିସ୍ ନାହିଁ, ମୂଲ। ମୂଲ କେତେ? ହାଁ? ମୂଲ କେତେ? ଲବ ତ ମୁଁ ରେଟ୍ କହିମି, ନହେଲେ ଲବ ଆଉ। ରାନ୍ଧି ଖାଇବ ନା ନେଇଯିବ, ଯେକୌଣ ଯଦି ନେଇଯିବ ତାହେଲେ ପ୍ୟାକିଂ କରିକି ଦେମି। ଛଡ଼େଇଦେବ, ସେଠି ଦିଘାରେ ଦେଲେ ବି ଛଡ଼େଇବ, ଏଇଠି ଦେଲେ ଛଡ଼େଇଦେବ, କିଛି ଅସୁବିଧା ନାହିଁ। ଭଲ କି ଉଠା, ଭଲ କି ଉଠା, ଭଲ କି ଉଠା, ଭଲ କି ଉଠା, ଭଲ କି ଉଠା। ଘରଟା ଆପଣଙ୍କର? ଏଇଠି ଉଠା। ବଡ଼ ବଡ଼। ହଁ, ବଡ଼ ବଡ଼ ଛୁଆ। ତାକୁ ସବୁ ᱛᱚ ᱜᱟᱛᱮ ᱠᱚ, ᱛᱮᱦᱮᱧᱟᱜ ᱥᱩᱴᱤᱝ ᱟᱹᱰᱤ ᱡᱳᱨᱥᱳᱨ ᱦᱩᱭᱱᱟ᱾ ᱱᱚᱜᱼᱚᱭ ᱱᱤᱛ ᱟᱹᱭᱩᱵ ᱤᱫᱤᱭᱮᱱᱟ, ᱫᱚᱨᱭᱟ ᱫᱷᱟᱨᱮ ᱨᱮᱜᱮ ᱢᱮᱱᱟᱜ ᱞᱮᱭᱟ᱾ ᱫᱚᱨᱭᱟ ᱵᱟᱹᱞᱤ ᱱᱚᱣᱟ, ᱱᱟᱛᱮ ᱨᱮ ᱫᱚᱨᱭᱟ ᱢᱮᱱᱟᱜ ᱠᱟᱜᱼᱟ, ᱯᱩᱨᱟᱹ ᱵᱟᱱ ᱜᱟᱰᱟ ᱫᱟᱜ ᱪᱮᱯᱮᱞ ᱪᱮᱯᱮᱞ᱾ ᱟᱨ ᱱᱚᱰᱮ ᱠᱟᱹᱴᱤᱡ ᱡᱳᱨᱥᱳᱨ ᱵᱷᱤᱰᱤᱭᱳ ᱠᱚ ᱧᱮᱞᱮᱫ ᱛᱟᱠᱚᱣᱟ, ᱚᱠᱟ ᱠᱚ ᱦᱟᱸᱜ ᱠᱚ ᱥᱩᱴ ᱠᱟᱜᱼᱟ, ᱚᱠᱟ ᱠᱚ ᱜᱟᱱ ᱟᱠᱟᱱᱟ, ᱵᱟᱝ ᱜᱟᱱ ᱟᱠᱟᱱᱟ᱾ ᱢᱤᱫ ᱦᱚᱲ ᱫᱚᱭ ᱞᱟᱢᱵᱮᱫ ᱪᱟᱵᱟ ᱟᱠᱟᱱᱟᱭ, ᱱᱩᱜᱼᱩ ᱱᱩᱭ ᱠᱩᱲᱤ ᱜᱤᱫᱽᱨᱟᱹ ᱯᱮ ᱧᱮᱞᱮ ᱠᱟᱱ ᱛᱟᱞᱮᱭᱟ, ᱯᱩᱨᱟᱹᱭ ᱞᱟᱢᱵᱮᱫ ᱪᱟᱵᱟ ᱟᱠᱟᱱᱟᱭ᱾ ᱯᱩᱨᱟᱹ ᱩᱱᱤ ᱫᱚ ᱠᱮᱢᱮᱨᱟ ᱵᱷᱤᱛᱤᱨ ᱨᱮ ᱵᱚᱞᱚ ᱥᱟᱱᱟᱭᱮ ᱠᱟᱱᱟ ᱟᱨ ᱧᱮᱞ ᱥᱟᱱᱟᱭᱮ ᱠᱟᱱᱟ ᱡᱮ ᱵᱷᱤᱛᱤᱨ ᱨᱮ ᱚᱠᱟ ᱞᱮᱠᱟᱧ ᱮᱱᱮᱡ ᱠᱟᱜᱼᱟ, ᱚᱱᱟᱜᱮ᱾ ᱟᱨ ᱵᱤᱴᱤ ᱠᱚ, ᱢᱟᱹᱭ ᱠᱚ, ᱚᱠᱟ ᱞᱮᱠᱟ ᱯᱮ ᱵᱩᱡᱷᱟᱹᱣ ᱠᱮᱜᱼᱟ? ᱟᱹᱰᱤ ᱱᱟᱯᱟᱭ᱾ ᱟᱹᱰᱤ ᱵᱮᱥ ᱛᱚ? ᱦᱮᱸ? ᱛᱚ ᱢᱚᱴᱟᱢᱩᱴᱤ ᱡᱟᱦᱳ ᱦᱩᱭᱱᱟ, ᱥᱤᱛᱩᱝ ᱨᱮ ᱠᱟᱹᱴᱤᱡ ᱠᱚᱥᱴᱚ ᱵᱟᱲᱟ ᱦᱩᱭᱱᱟ ᱥᱮ ᱵᱟᱝᱟ? ᱟᱨ ᱴᱷᱤᱠ ᱴᱷᱟᱠ ᱜᱮ ᱫᱚᱨᱭᱟ ᱦᱟᱣᱟ ᱠᱚ ᱱᱟᱥᱮ ᱱᱟᱥᱮ ᱵᱟᱡᱟᱜ ᱠᱟᱱ ᱜᱮᱭᱟ, ᱚᱱᱟ ᱦᱤᱥᱟᱹᱵ ᱛᱮ ᱴᱷᱤᱠ ᱴᱷᱟᱠ ᱧᱚᱜ ᱜᱮ ᱵᱩᱡᱷᱟᱹᱜ ᱠᱟᱱᱟ᱾ ᱴᱷᱤᱠ ᱜᱮᱭᱟ, ᱛᱚᱵᱮ ᱛᱮᱦᱮᱧ ᱫᱚ ᱱᱤᱝᱠᱟᱹ ᱜᱮ ᱥᱮ ᱪᱮᱫ ᱯᱮ ᱞᱟᱹᱭᱮᱜᱼᱟ? ᱦᱮᱸ? ᱟᱨᱦᱚᱸ ᱟᱨ ᱛᱤᱥ ᱦᱚᱸ ᱵᱚᱱ ᱧᱮᱯᱮᱞᱟ ᱚᱱᱟ ᱵᱟᱝ ᱞᱟᱹᱭᱚᱜᱚᱜᱼᱟ, ᱢᱮᱱᱠᱷᱟᱱ ᱛᱮᱦᱮᱧ ᱫᱚ ᱡᱟᱦᱟᱸᱭ ᱧᱮᱧᱮᱞᱤᱭᱟᱹ ᱵᱚᱭᱦᱟ ᱢᱤᱥᱤ ᱠᱚ ᱵᱤᱫᱟᱹᱭ ᱵᱚᱱ ᱮᱢᱟ ᱠᱚᱣᱟ, ᱥᱮ ᱪᱮᱫ? ᱢᱟ ᱮᱱᱠᱷᱟᱱ ᱥᱟᱱᱟᱢ ᱠᱚ ᱧᱮᱞ ᱛᱟᱵᱚᱱ ᱯᱮ, ᱱᱚᱜᱼᱚᱭ ᱱᱚᱝᱠᱟ ᱟᱞᱮ ᱦᱚᱸᱞᱮ ᱥᱮᱱᱚᱜᱼᱟ ᱚᱲᱟᱜ ᱥᱮᱫ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾